ᱠᱩᱲᱤ ᱞᱟᱦᱟ ᱛᱤᱱᱟᱹᱜ ᱱᱟᱢ ᱵᱷᱟᱹᱜᱤ ᱠᱚ ᱵᱟᱝᱞᱮ ᱵᱟᱹᱠᱤ ᱵᱩᱡᱷᱟᱹᱣ ᱢᱮᱭᱟ ᱵᱟᱝ ᱜᱮ ᱥᱮ ᱫᱚ᱾ ᱭᱟ, ᱞᱟᱦᱟ ᱠᱩᱲᱤ ᱠᱚ ᱥᱟᱡᱟᱣ ᱠᱟᱱᱟ ᱛᱟᱞᱟᱝ ᱡᱩᱣᱟᱹᱱ ᱠᱚᱲᱟ ᱟᱸᱫᱷᱟ ᱜᱮ᱾ ᱱᱟᱦᱟᱜ ᱠᱩᱲᱤ ᱠᱚ ᱥᱟᱡᱟᱣ ᱠᱟᱱᱟ ᱡᱩᱣᱟᱹᱱ ᱠᱚᱲᱟ ᱟᱸᱫᱷᱟ ᱜᱮ᱾ ᱡᱟᱹᱠᱤᱴ ᱫᱚᱠᱚ ᱡᱟᱹᱠᱤᱴ ᱠᱚᱜ ᱠᱟᱱ ᱜᱮᱭᱟ, ᱢᱮᱱᱠᱷᱟᱱ ᱫᱮᱭᱟ ᱯᱟᱴᱟ ᱫᱚ ᱜᱚᱴᱟ ᱯᱷᱟᱫᱟ ᱜᱮ᱾ ᱪᱮᱫ ᱞᱮᱠᱟ ᱨᱮ? ᱠᱚᱲᱟ ᱠᱷᱟᱹᱛᱤᱨ ᱛᱮ ᱠᱩᱲᱤ ᱡᱟᱹᱠᱤᱴ ᱡᱚᱛᱚ ᱠᱚ ᱩᱭᱩᱝᱚᱜᱼᱟ᱾ ᱠᱚᱲᱟ ᱠᱷᱟᱹᱛᱤᱨ ᱠᱩᱲᱤ ᱡᱟᱹᱠᱤᱴ ᱠᱚ ᱚᱲᱮᱡ ᱜᱮᱭᱟ᱾ ᱦᱳᱭ᱾ ᱠᱚᱲᱟ ᱫᱚ ᱪᱮᱠᱟ ᱨᱟᱹᱯᱩᱫᱮᱫ ᱠᱚᱣᱟ ᱠᱚ? ᱨᱟᱹᱯᱩᱫ ᱫᱚ ᱛᱟᱞᱟᱝ ᱵᱟᱝ᱾ ᱟᱫᱚ? ᱢᱟᱱᱮ ᱢᱩᱪᱟᱹᱫ ᱚᱰᱚᱠ ᱨᱮᱭᱟᱜ ᱡᱮᱠᱮᱴ᱾ ᱦᱮᱞᱢᱮᱴ ᱡᱮᱠᱮᱴ? ᱦᱮᱸ, ᱠᱩᱲᱤ ᱞᱮᱠᱟ ᱦᱚᱨᱚᱜᱟ᱾ ᱦᱚᱨᱚᱜᱟ᱾ ᱚᱱᱟ ᱜᱤᱫᱽᱨᱟᱹ ᱮᱸᱜᱟᱛ ᱠᱚ ᱩᱛᱤ ᱥᱩᱛᱤ ᱠᱚ ᱟᱴᱮᱱᱟ᱾ ᱭᱟ, ᱜᱤᱫᱽᱨᱟᱹ ᱮᱸᱜᱟᱛ ᱦᱚᱲ ᱫᱚᱢ ᱟᱴᱚᱜ ᱜᱮᱭᱟ, ᱜᱤᱫᱽᱨᱟᱹ ᱢᱤᱫ ᱞᱮᱛᱟᱲᱮ ᱨᱟᱜ ᱫᱚ᱾ ᱛᱟᱭᱚᱢ ᱫᱮᱭᱟ ᱨᱮᱜᱮ ᱵᱚᱴᱚᱢᱮ ᱵᱮᱱᱟᱣ᱾ ᱱᱟᱛᱮ ᱨᱮ ᱵᱚᱴᱚᱢ᱾ ᱱᱟᱛᱮ ᱵᱚᱴᱚᱢ᱾ ᱚᱱᱟ ᱩᱢᱩᱞ ᱠᱚᱨᱮ ᱪᱮᱫ ᱠᱚ ᱟᱴᱮᱱᱟ? ᱚᱠᱚᱭ ᱠᱩᱲᱤ ᱠᱚ ᱟᱴᱮᱱᱟ ᱵᱟᱲᱟᱭᱟᱢ? ᱰᱟᱺᱜᱩᱣᱟᱹ ᱠᱩᱲᱤ᱾ ᱦᱳᱭ, ᱦᱳᱭ᱾ ᱰᱟᱺᱜᱩᱣᱟᱹ ᱠᱩᱲᱤ᱾ ᱮᱱᱠᱟᱱ ᱠᱩᱲᱤ ᱠᱚᱫᱚ ᱟᱠᱚ ᱦᱩᱰᱤᱧ ᱡᱟᱶᱟᱭ ᱠᱚᱲᱟ ᱥᱟᱹᱜᱟᱹᱭ ᱠᱟᱱᱟ ᱠᱚ᱾ ᱟᱨ ᱰᱟᱺᱜᱩᱣᱟᱹ ᱢᱟ ᱟᱨᱦᱚᱸ ᱢᱤᱫᱴᱟᱝ ᱢᱩᱞᱤᱭᱟᱹ ᱞᱮᱱᱟ᱾ ᱢᱩᱞᱤᱭᱟᱹ ᱞᱮᱱᱟ᱾ ᱱᱮᱛᱟᱨ ᱢᱟ ᱱᱚᱜᱼᱚ ᱱᱚᱝᱠᱟ ᱦᱟᱹᱛᱤ ᱥᱤᱠᱲᱤ ᱪᱮᱛᱟᱱ ᱨᱮ ᱧᱮᱞ ᱠᱚᱢ ᱞᱟᱹᱭᱟᱢ ᱠᱟᱹᱱᱟᱹᱧ᱾ ᱦᱳᱭ᱾ ᱵᱟᱝ ᱫᱚ ᱠᱩᱲᱤ ᱠᱚ ᱰᱷᱮᱨ ᱵᱟᱝ ᱫᱚ ᱠᱚᱲᱟ ᱦᱤᱥᱟᱹᱵ ᱮᱢ ᱫᱩᱞ ᱵᱟᱝ ᱫᱚ᱾ ᱱᱮᱛᱟᱨ ᱢᱟ ᱚᱱᱞᱟᱭᱤᱱ ᱯᱮᱲᱟ᱾ ᱦᱮᱸ᱾ ᱢᱟᱢᱚ ᱦᱟᱛᱚᱢ ᱦᱚᱯᱚᱱ ᱯᱮᱲᱟ᱾ ᱦᱚᱸ᱾ ᱥᱠᱩᱞ ᱠᱞᱟᱥᱢᱮᱴ ᱯᱮᱲᱟ᱾ ᱟᱨᱦᱚᱸ ᱠᱟᱹᱞᱩ ᱯᱮᱲᱟ᱾ ᱠᱟᱹᱞᱩ ᱯᱮᱲᱟ᱾ ᱮᱱᱠᱷᱟᱱ ᱱᱮᱛᱟᱨ ᱠᱩᱲᱤ ᱡᱩᱫᱤ 50ᱴᱤ ᱠᱚᱲᱟᱭ ᱡᱚᱦᱟᱨ ᱠᱚᱣᱟ, ᱪᱮᱫ ᱪᱤᱠᱟᱹᱜ ᱠᱟᱱᱟ? ᱛᱮᱥᱟᱨᱚᱜ ᱠᱟᱱᱟ ᱭᱟ ᱟᱹᱰᱤ ᱡᱳᱨ᱾ ᱢᱟᱱᱮ 50 ᱡᱚᱱᱮ ᱡᱚᱦᱟᱨ ᱯᱩᱨᱟᱹᱣᱟ ᱠᱚ ᱠᱷᱟᱱ ᱱᱟᱣᱟ ᱡᱟᱹᱠᱤᱴ ᱫᱚ ᱪᱟᱵᱟᱭᱮᱱᱟ᱾ ᱢᱟᱱᱮ ᱯᱷᱤᱛᱟᱹ ᱵᱟᱞᱟ? ᱚᱱᱟ ᱯᱷᱤᱛᱟᱹ ᱵᱟᱞᱟ ᱫᱚ ᱪᱮᱫ ᱵᱟᱠᱷᱨᱟ? ᱚ, ᱢᱟᱱᱮ ᱯᱮᱲᱟ ᱡᱚᱦᱟᱨ ᱡᱚᱦᱚᱜ ᱫᱚ ᱰᱷᱤᱞ ᱢᱮ᱾ ᱟᱨ ᱡᱟᱛᱨᱟ ᱪᱟᱞᱟᱜ ᱡᱚᱦᱚᱜ ᱫᱚ ᱵᱚᱞᱚ ᱨᱤᱡ ᱠᱟᱛᱮ ᱥᱤᱫᱷᱟᱹ᱾ ᱠᱚᱢ ᱠᱷᱚᱨᱪᱚ ᱛᱮ᱾ ᱟᱪᱪᱷᱟᱧ ᱴᱷᱤᱠᱟᱹ ᱧᱟᱢᱮ, ᱟᱵᱚ ᱫᱚ ᱚᱲᱟᱜ ᱠᱚᱨᱮ ᱫᱟᱠᱟ ᱴᱩᱠᱩᱡ ᱠᱚᱫᱚ ᱠᱷᱟᱹᱧᱪᱤ ᱛᱮᱵᱚ ᱦᱟᱹᱨᱩᱵ ᱮᱥᱮᱫ ᱠᱟᱜᱼᱟ ᱪᱮ ᱜᱚᱴᱟ ᱵᱚ ᱮᱥᱮᱫ ᱩᱛᱟᱹᱨ ᱠᱟᱜᱼᱟ ᱠᱚᱵᱷᱟᱨ ᱠᱟᱛᱮ? ᱪᱮ ᱫᱟᱠᱟ ᱧᱮᱞᱚᱜ ᱴᱷᱮᱱ ᱵᱚ ᱮᱥᱮᱫ ᱛᱮ? ᱱᱚᱣᱟ ᱨᱮᱭᱟᱜ ᱫᱤᱱ ᱛᱮ ᱚᱱᱠᱟᱱ ᱥᱚᱢᱚᱭ ᱱᱟᱜ ᱥᱮᱴᱮᱨᱚᱜ ᱤᱧ ᱧᱮᱞᱮᱜᱼᱟ, ᱡᱟᱦᱟᱸ ᱩᱱᱠᱩ ᱟᱢᱮᱨᱤᱠᱟ ᱫᱤᱥᱚᱢ ᱨᱮᱱ ᱦᱚᱲ ᱞᱮᱠᱟ ᱧᱮᱞᱚᱜ ᱴᱷᱮᱱ ᱥᱩᱢᱩᱝ ᱱᱟᱜ ᱠᱚ ᱮᱥᱮᱫᱟ ᱟᱨ ᱵᱟᱫ ᱵᱟᱹᱠᱤ ᱫᱚ ᱱᱟᱜ ᱚᱱᱠᱟ ᱜᱮ᱾ ᱟᱪᱪᱷᱟ, ᱟᱢ ᱦᱚᱸ ᱛᱟᱦᱞᱮ ᱪᱤᱠᱟ ᱫᱩᱨᱵᱚᱞᱚᱜ ᱠᱟᱱ ᱪᱚᱢ, ᱟᱹᱰᱤ ᱫᱤᱱ ᱠᱷᱚᱱᱤᱧ ᱧᱮᱞᱮᱫ ᱢᱮᱭᱟ, ᱵᱚᱦᱚᱜ ᱜᱮᱢ ᱠᱚᱸᱰᱷᱟ ᱵᱚᱦᱚᱜ ᱠᱟᱱᱟ, ᱱᱟᱛᱮ ᱫᱚᱢ ᱠᱚᱪᱞᱟ ᱜᱚᱫ ᱠᱟᱱᱟ᱾ ᱵᱟᱧᱪᱟᱣ ᱠᱟᱱᱟ ᱠᱳᱨᱳᱱᱟ ᱵᱮᱲᱟ ᱠᱷᱚᱱ᱾ ᱨᱩᱣᱟᱹ ᱠᱷᱚᱱ? ᱠᱳᱨᱳᱱᱟ ᱵᱮᱲᱟ ᱨᱮ ᱩᱛᱤ ᱩᱛᱤ ᱵᱮᱢᱟᱨᱤᱧ ᱯᱟᱲᱟᱣ ᱞᱮᱱᱟ᱾ ᱟᱨ ᱟᱹᱞᱤᱧ ᱫᱚ ᱞᱟᱹᱭᱟ ᱠᱟᱱᱟ, ᱦᱟᱲᱟᱢ ᱢᱮᱥᱮ ᱦᱟᱲᱟᱢ ᱵᱩᱲᱦᱤ ᱠᱟᱱᱟ᱾ ᱦᱳᱭ᱾ ᱜᱤᱫᱽᱨᱟᱹ ᱵᱟᱹᱱᱩᱜ ᱠᱚᱣᱟ᱾ ᱜᱤᱫᱽᱨᱟᱹ ᱵᱟᱹᱱᱩᱜ ᱠᱚ ᱛᱟᱹᱵᱤᱱᱟ? ᱱᱚᱛᱮ ᱵᱟᱝ᱾ ᱦᱮᱸ, ᱦᱮᱸ᱾ ᱚᱱᱟ ᱜᱮ ᱪᱟᱸᱫᱳ ᱵᱚᱸᱜᱟ ᱠᱚᱨᱮᱧ ᱫᱟᱞ ᱵᱟᱲᱟ ᱠᱮᱫᱮᱭᱟ᱾ ᱚ ᱦᱚᱸ᱾ ᱪᱟᱸᱫᱳ ᱵᱚᱸᱜᱟ ᱮᱢ ᱫᱟᱞ ᱠᱮᱫᱮᱭᱟ? ᱦᱳᱭ᱾ ᱛᱤᱱᱟᱹᱜ ᱫᱷᱟᱣ ᱮᱢ ᱫᱟᱞ ᱞᱮᱫᱮᱭᱟ? ᱯᱮ ᱫᱷᱟᱣ᱾ ᱦᱚᱨᱤ ᱵᱚᱞᱮ ᱢᱮᱱ ᱞᱟᱜᱼᱟ ᱪᱮ? ᱦᱳᱭ, ᱢᱮᱱ ᱠᱟᱜᱼᱟ᱾ ᱦᱮᱸ, ᱚᱸᱰᱮᱢ ᱵᱷᱩᱞ ᱠᱮᱜᱼᱟ᱾ ᱭᱟ, ᱦᱚᱨᱤ ᱵᱚᱞ ᱫᱚ ᱦᱤᱲᱤᱧ ᱠᱮᱫ, ᱪᱟᱸᱫᱳ ᱵᱚᱸᱜᱟᱭ ᱟᱸᱡᱚᱢᱟ ᱛᱚᱵᱮ ᱥᱮ᱾ ᱜᱤᱫᱽᱨᱟᱹᱭ ᱮᱢᱟ ᱵᱤᱱᱟ᱾ ᱜᱤᱫᱽᱨᱟᱹᱭ ᱮᱢᱟ ᱵᱤᱱᱟ᱾ ᱚᱱᱟ ᱞᱮᱠᱟ ᱚᱱᱟ ᱪᱮᱛᱟᱱ ᱠᱷᱚᱱ ᱰᱷᱚᱠ ᱢᱟᱨᱤᱧ ᱩᱰᱩᱠ ᱮᱱᱟ᱾ ᱚ᱾ ᱞᱟᱹᱭᱟᱢ ᱠᱟᱹᱱᱟᱹᱧ, ᱪᱩᱣᱟᱹᱯᱟᱹᱭ ᱴᱷᱮᱱ ᱠᱷᱚᱱ᱾ ᱪᱩᱣᱟᱹᱯᱟᱹᱭ᱾ ᱦᱚᱸ᱾ ᱞᱟᱹᱭᱟᱢ ᱠᱟᱹᱱᱟᱹᱧ᱾ ᱦᱚᱸ᱾ ᱥᱟᱭᱠᱚᱞ ᱛᱮ ᱫᱤᱱ ᱤᱧ ᱵᱟᱹᱦᱩ ᱤᱫᱤᱭᱟ ᱡᱚᱢ᱾ ᱚ ᱦᱚᱸ, ᱢᱟᱱᱮ ᱨᱩᱣᱟᱹ ᱦᱟᱹᱥᱩ ᱵᱤᱥᱚᱭ ᱛᱮ᱾ ᱦᱳᱭ, ᱜᱤᱫᱽᱨᱟᱹ ᱠᱚ ᱨᱩᱣᱟᱹ ᱦᱟᱹᱥᱩ ᱠᱚ᱾ ᱦᱚᱸ, ᱦᱚᱸ᱾ ᱡᱚᱢᱮᱫ ᱜᱮᱭᱟ ᱫᱤᱱ ᱜᱮ, ᱪᱮᱫ ᱠᱚ ᱞᱟᱹᱭᱟ, ᱪᱮᱫ ᱠᱚ ᱵᱟᱝ, ᱤᱧ ᱫᱚ ᱵᱟᱹᱧ ᱵᱟᱲᱟᱭ ᱫᱟᱲᱮᱭᱟᱜ ᱠᱟᱱᱟ, ᱩᱱᱠᱩ ᱜᱮᱠᱚ ᱞᱟᱹᱭ ᱠᱮᱜᱼᱟ᱾ ᱟᱹᱞᱤᱧ ᱫᱚ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱟᱹᱞᱤᱧ ᱨᱮᱱ ᱜᱤᱫᱽᱨᱟᱹ᱾ ᱟᱹᱰᱤ ᱡᱟᱞᱟᱭᱟ, ᱡᱟᱦᱟᱸᱭ ᱨᱮᱱ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱞᱟᱹᱭᱟ ᱠᱚ, ᱟᱫᱚᱢ ᱫᱚ ᱵᱚᱸᱜᱟ ᱵᱩᱨᱩ ᱴᱷᱮᱱ ᱚᱛᱟ ᱛᱟᱵᱮᱨ ᱛᱮ ᱡᱤᱛᱱᱟᱹᱜ ᱠᱚᱠᱚ ᱩᱰᱩᱠ ᱪᱟᱵᱟ ᱟᱠᱟᱱᱟ, ᱢᱚᱞᱚᱝ ᱠᱚᱠᱚ ᱪᱮᱰᱮ ᱪᱟᱵᱟ ᱟᱠᱟᱱᱟ, ᱵᱚᱸᱜᱟ ᱴᱷᱮᱱ ᱡᱚᱦᱟᱨ ᱛᱤᱧ ᱮᱢ ᱠᱮᱫ, ᱮᱱᱦᱚᱸ ᱜᱤᱫᱽᱨᱟᱹ ᱵᱟᱠᱚ ᱦᱩᱭᱩᱜ ᱠᱟᱱᱟ᱾ ᱛᱟᱭᱚᱢ ᱞᱟᱹᱭᱟᱢ ᱠᱟᱹᱱᱟᱹᱧ, ᱜᱟᱯᱟ ᱫᱚ ᱢᱮᱛᱟᱭ ᱠᱟᱹᱱᱟᱹᱧ, ᱜᱟᱯᱟ ᱫᱚ ᱡᱚᱨᱤᱧ ᱫᱚᱦᱚᱭᱟ᱾ ᱤᱧ ᱯᱷᱮᱨᱤᱧ ᱫᱚᱦᱚᱭᱟ᱾ ᱜᱟᱯᱟ ᱫᱚ ᱵᱚᱪᱷᱚᱨ ᱟᱞᱮ ᱥᱮᱫ ᱢᱟ ᱧᱮᱞ ᱟᱠᱟᱫ ᱜᱮᱭᱟ ᱵᱩᱨᱩ ᱠᱚᱪᱟ᱾ ᱱᱚᱛᱮ ᱠᱷᱚᱱ ᱫᱚ ᱟᱨᱦᱚᱸ ᱟᱞᱮ ᱥᱮᱫ ᱫᱚ ᱵᱩᱨᱩ ᱠᱚᱪᱟ ᱜᱮ᱾ ᱪᱮᱫ ᱢᱚᱱᱮ ᱛᱮᱢ ᱢᱮᱱᱮᱜᱼᱟ, ᱟᱢᱟᱜ ᱯᱟᱪᱮ ᱵᱟᱭ ᱜᱟᱱᱚᱜ ᱠᱟᱱᱟ ᱪᱮ ᱤᱧᱟᱹᱜ ᱵᱟᱭ ᱜᱟᱱᱚᱜ ᱠᱟᱱᱟ, ᱵᱟᱱᱟ ᱦᱚᱲᱟᱜ ᱞᱟᱝ ᱧᱮᱞ ᱦᱚᱪᱚᱭᱟ᱾ ᱚᱱᱠᱟ ᱫᱚ ᱵᱟᱝ ᱠᱟᱱᱟ, ᱜᱟᱯᱟ ᱫᱚ ᱤᱧᱟᱹᱜ ᱫᱚ ᱡᱚᱨᱤᱧ ᱫᱚᱦᱚᱭᱟ᱾ ᱦᱮᱸ, ᱦᱮᱸ᱾ ᱮᱱᱠᱷᱟᱱ ᱧᱤᱫᱟᱹ ᱢᱟ ᱮᱠᱞᱟᱜ ᱠᱟᱹᱱᱟᱹᱧ ᱚᱰᱚᱠᱚᱜ ᱢᱟ᱾ ᱦᱮᱸ᱾ ᱨᱟᱪᱟ ᱛᱮ᱾ ᱪᱮᱫ ᱠᱷᱟᱹᱛᱤᱨ ᱮᱢ ᱮᱠᱞᱟᱜ? ᱟᱞᱮ ᱥᱮᱫ ᱢᱟ ᱦᱟᱹᱛᱤ ᱫᱚ᱾ ᱚ, ᱧᱤᱫᱟᱹ ᱠᱟᱛᱷᱟ᱾ ᱧᱤᱫᱟᱹ ᱠᱟᱛᱷᱟ᱾ ᱤᱧᱤᱧ ᱢᱮᱱᱟ, ᱥᱴᱤᱞ ᱜᱤᱞᱟᱹᱥ ᱨᱮ ᱨᱟᱪᱟ ᱟᱹᱨᱩᱵ ᱠᱟᱛᱮ ᱨᱚᱜᱟᱜ ᱢᱮ, ᱵᱚᱦᱚᱜ ᱜᱟᱱᱚᱜ ᱜᱮᱭᱟ᱾ ᱥᱴᱤᱞ ᱜᱤᱞᱟᱹᱥ ᱨᱮ ᱨᱟᱪᱟ ᱠᱮᱫᱟ᱾ ᱟᱪᱪᱷᱟ, ᱦᱮᱸᱭᱟ᱾ ᱦᱚᱸ᱾ ᱩᱱ ᱢᱟᱨᱟᱝ ᱦᱚᱲᱟᱜ ᱡᱚᱢ ᱫᱚ ᱥᱴᱤᱞ ᱜᱤᱞᱟᱹᱥ ᱨᱮ ᱥᱟᱵ ᱪᱟᱵᱟᱭᱮᱱ ᱜᱮᱭᱟ᱾ ᱟᱫᱚ ᱚᱱᱟ ᱜᱚᱴᱟ ᱪᱟᱣᱞᱮ, ᱛᱷᱤᱨᱤ ᱪᱟᱣᱞᱮ ᱞᱮ ᱧᱟᱢ ᱟᱠᱟᱫ ᱠᱷᱟᱱ, ᱚᱱᱟ ᱨᱮ ᱡᱚᱢ᱾ ᱚ, ᱛᱚᱵᱮ ᱫᱚ ᱠᱚᱢ ᱜᱮ ᱥᱮᱛᱮᱧᱟ᱾ ᱦᱳᱭ, ᱦᱳᱭ᱾ ᱦᱳᱭ, ᱢᱟᱹᱡᱷᱤ᱾ ᱠᱚᱵᱨᱟ ᱡᱚᱲᱟ᱾ ᱟᱵᱚ ᱠᱚᱢᱤᱴᱤ ᱠᱚᱲᱟ ᱠᱚ ᱯᱨᱟᱭᱤᱡᱽ ᱠᱚ ᱟᱹᱜᱩ ᱥᱩᱨ ᱠᱟᱠᱚ ᱢᱟ᱾ ᱡᱚᱦᱟᱨ ᱜᱮ, ᱡᱚᱦᱟᱨ ᱜᱮ᱾ ᱞᱩᱸᱰᱟᱹ ᱦᱩᱭ ᱦᱚᱪᱚ ᱠᱚ ᱢᱮ, ᱯᱟᱞᱮ ᱢᱮᱛᱟᱢ ᱠᱟᱱᱟ᱾ ᱪᱮᱞᱟᱝ, ᱩᱛᱩ ᱪᱮᱞᱟᱝ᱾ ᱩᱛᱩ ᱪᱮᱞᱟᱝ, ᱪᱮᱞᱟᱝ, ᱰᱚᱢ ᱪᱮᱞᱟᱝ᱾ ᱦᱮᱸ, ᱤᱧ ᱞᱟᱹᱭᱟ ᱯᱟᱪᱮ ᱩᱛᱩ ᱠᱚᱨᱮ ᱜᱮ᱾ ᱰᱚᱢ ᱪᱮᱞᱟᱝ ᱡᱮᱛᱮ ᱵᱮᱲᱮ ᱟᱹᱜᱩ ᱠᱟᱜᱼᱟᱭ᱾ ᱞᱟᱹᱭᱟᱢ ᱠᱟᱹᱱᱟᱹᱧ ᱪᱮᱫ ᱪᱮᱫ ᱟᱹᱜᱩ ᱜᱚᱫ ᱠᱟᱱᱟ ᱚᱱᱠᱟ ᱪᱮᱫ᱾ ᱟᱢᱮᱢ ᱤᱥᱤᱱ ᱠᱮᱜᱼᱟ? ᱩᱱᱟᱹᱜ ᱞᱟᱹᱠ ᱛᱟᱢᱟ ᱚᱱᱟ ᱡᱚ? ᱦᱳᱭ᱾ ᱭᱟ, ᱤᱝᱞᱤᱥ ᱫᱚ ᱵᱟᱥ ᱤᱥᱤᱱ ᱟᱹᱜᱩ ᱩᱪᱟᱹᱲ ᱟᱠᱟᱫ ᱛᱮ ᱪᱮ ᱯᱟᱪᱮ ᱦᱟᱱᱟ ᱱᱚᱣᱟ ᱜᱮᱥ ᱢᱮᱥᱟ ᱟᱠᱟᱱᱟ? ᱚᱱᱟ ᱢᱟ ᱵᱟᱹᱧ ᱴᱷᱤᱠᱟ, ᱪᱮᱫ ᱞᱮᱠᱟ ᱴᱷᱤᱠ ᱜᱮ ᱠᱷᱟᱱ ᱢᱮᱱᱟ, ᱯᱷᱟᱨᱟᱠ ᱧᱚᱜ ᱨᱮ ᱫᱩᱲᱩᱵ ᱢᱮ ᱵᱟᱹᱵᱩ᱾ ᱦᱮᱸ, ᱦᱮᱸ᱾ ᱩᱱ ᱡᱚᱠᱷᱟ ᱢᱟ ᱠᱚᱨᱳᱱᱟ ᱵᱮᱢᱟᱨ᱾ ᱠᱚᱨᱳᱱᱟ ᱵᱮᱢᱟᱨ᱾ ᱦᱮᱸ, ᱯᱷᱟᱨᱟᱠ ᱧᱚᱜ ᱨᱮ ᱫᱩᱲᱩᱵ ᱢᱮ, ᱡᱚᱢ ᱟᱢ ᱧᱮᱞ ᱟᱢ ᱠᱟᱱᱟ᱾ ᱥᱩᱱᱩᱢ ᱵᱚᱫᱚᱞ ᱨᱮ ᱫᱟᱜ ᱚᱰᱚᱠ ᱠᱮᱫᱟ ᱠᱚ᱾ ᱦᱳᱭ, ᱦᱳᱭ, ᱦᱳᱭ᱾ ᱟᱫᱚ ᱩᱭᱦᱟᱹᱨ ᱟᱹᱪᱩᱨ ᱠᱟᱛᱮ ᱚᱡᱷᱟ ᱴᱷᱚᱠ ᱠᱷᱚᱱ ᱜᱮ ᱠᱟᱛᱮ ᱨᱟᱱ ᱮᱢ ᱠᱟᱛᱮ ᱟᱹᱪᱩᱨ ᱮᱱᱟ᱾ ᱩᱱᱤ ᱚᱡᱷᱟ? ᱚᱡᱷᱟ ᱴᱷᱮᱱ ᱠᱟᱛᱮ ᱟᱹᱪᱩᱨ ᱮᱱᱟ᱾ ᱦᱮᱸ? ᱥᱩᱱᱩᱢ ᱫᱟᱹᱲ ᱟᱹᱪᱩᱨ ᱮᱱᱟ᱾ ᱚ, ᱥᱩᱱᱩᱢ ᱫᱟᱹᱲ ᱟᱹᱪᱩᱨ ᱮᱱᱟ᱾ ᱤᱧ ᱢᱮᱱᱟ ᱚᱡᱷᱟ ᱪᱟᱭ ᱫᱟᱹᱲ ᱟᱹᱪᱩᱨᱚᱜ ᱠᱟᱱᱟ᱾ ᱤᱱᱟᱹ ᱢᱟ ᱧᱮᱞᱮᱜᱼᱟ᱾ ᱩᱱᱟᱹᱜ ᱡᱳᱨ ᱫᱟᱹᱲ ᱟᱹᱪᱩᱨ ᱟᱠᱟᱱᱟ᱾ ᱢᱟᱱᱮ ᱜᱷᱮᱣᱨᱟ ᱮᱱᱟ, ᱫᱟᱜ ᱜᱷᱮᱣᱨᱟ ᱞᱮᱠᱟ᱾ ᱦᱮᱸ᱾ ᱦᱚᱸ᱾ ᱢᱟᱱᱮ ᱪᱮᱫ ᱪᱚ ᱤᱧᱟᱹᱜ ᱦᱚᱲᱢᱚ ᱨᱮᱫᱚ ᱚᱥᱚᱨ ᱟᱠᱟᱱ ᱜᱮᱭᱟ᱾ ᱮᱱᱛᱮ ᱨᱮᱦᱚᱸ ᱩᱱᱟᱹᱜ ᱡᱳᱨ ᱫᱟᱹᱲ ᱟᱹᱪᱩᱨ ᱟᱠᱟᱱᱟ, ᱤᱧᱟᱹᱜ ᱦᱚᱲᱢᱚ ᱨᱮ᱾ ᱨᱚᱥᱚ ᱱᱟᱜ ᱪᱮᱫ ᱪᱚ ᱧᱟᱢ ᱟᱠᱟᱫ ᱜᱮᱭᱟ ᱢᱟᱱᱮ᱾ ᱮᱱᱟ ᱠᱚ ᱟᱞᱚᱢ ᱪᱤᱱᱛᱟᱹᱭᱟ ᱢᱮᱱᱟ᱾ ᱦᱮᱸ᱾ ᱟᱞᱚᱢ ᱪᱤᱱᱛᱟᱹᱭᱟ ᱢᱮᱱᱟ, ᱱᱟᱣᱟ ᱯᱮᱲᱟ ᱠᱚ ᱫᱟᱬᱟ ᱠᱚ ᱠᱟᱱᱟ᱾ ᱱᱟᱣᱟ ᱯᱮᱲᱟ ᱠᱚ? ᱱᱟᱣᱟ ᱯᱮᱲᱟ ᱠᱚ ᱫᱟᱬᱟ ᱠᱚ ᱠᱟᱱᱟ᱾ ᱟᱪᱪᱷᱟ, ᱡᱚᱢ ᱢᱟ ᱟᱢᱟᱜ ᱮᱢ ᱤᱫᱤ ᱞᱮᱭᱟ ᱪᱮ? ᱦᱳᱭ, ᱡᱚᱢ ᱫᱚ ᱤᱧᱟᱹᱜ ᱤᱫᱤ ᱞᱮᱭᱟ᱾ ᱦᱚᱸ, ᱢᱟ ᱞᱟᱹᱭ ᱢᱮ᱾ ᱦᱳᱭ, ᱤᱧᱟᱹᱜ ᱤᱫᱤ ᱞᱮᱭᱟ ᱢᱮᱱᱟ, ᱱᱟᱣᱟ ᱯᱮᱲᱟ ᱠᱚ ᱫᱟᱬᱟ ᱠᱚ ᱠᱟᱱᱟ, ᱚᱱᱟ ᱛᱮᱧ ᱫᱚᱦᱚ ᱠᱟᱜ ᱠᱚ ᱠᱟᱱᱟ᱾ ᱚ, ᱟᱪᱪᱷᱟ, ᱦᱮᱸ᱾ ᱦᱚᱸ᱾ ᱚᱱᱠᱟ ᱥᱮᱛᱟᱜ ᱵᱮᱲᱟ ᱠᱚ ᱨᱮᱸᱜᱮᱡ ᱞᱟᱡ ᱨᱮ ᱞᱟᱡ ᱠᱚ ᱟᱴᱠᱟ ᱜᱩᱴᱠᱩ ᱵᱟᱝ ᱵᱩᱡᱷᱟᱹᱣ ᱛᱮ? ᱟᱨ ᱫᱟᱹᱛᱟᱹᱱᱤ ᱡᱚᱦᱚᱜ ᱠᱚ ᱫᱚᱭᱚᱜ ᱠᱚ ᱵᱟᱭ ᱦᱤᱡᱩᱜ ᱠᱟᱱᱟ᱾ ᱛᱚ ᱵᱟᱢ ᱠᱩᱞᱤ ᱠᱟᱱᱟ, ᱛᱤᱱᱟᱹᱜ ᱪᱟᱸᱫᱚ ᱦᱩᱭ ᱟᱠᱟᱱᱟ ᱚᱱᱟ ᱵᱟᱢ ᱠᱩᱞᱤ ᱠᱟᱱᱟ᱾ ᱪᱮᱫ ᱠᱷᱟᱹᱛᱤᱨ? ᱭᱟ, ᱩᱱᱠᱩ ᱫᱚ ᱞᱟᱹᱭ ᱟᱠᱚ ᱮᱱᱟᱝ ᱥᱚᱨᱠᱟᱨ ᱦᱚᱲ ᱠᱟᱱᱟ ᱠᱚ, ᱞᱟᱹᱭᱟᱢ ᱠᱟᱹᱱᱟᱹᱧ᱾ ᱟᱥᱟ ᱫᱤᱫᱤ ᱟᱨ ᱚᱝᱜᱚᱱᱵᱟᱲᱤ ᱫᱚ ᱰᱮᱞᱤᱵᱷᱟᱨᱤ ᱦᱚᱲ ᱫᱚ ᱥᱚᱸᱜᱮ ᱥᱟᱝ ᱵᱟᱲᱟᱭ ᱠᱮᱫ ᱠᱷᱟᱱᱮᱢ ᱚᱸᱰᱮ ᱧᱩᱛᱩᱢ ᱚᱞ ᱦᱚᱪᱚᱭ ᱢᱮ᱾ ᱚᱸᱰᱮ ᱧᱩᱛᱩᱢᱮᱢ ᱚᱞ ᱦᱚᱪᱚ ᱞᱮᱠᱷᱟᱱ ᱚᱱᱟ ᱪᱷᱩᱛᱩᱣᱟᱹ ᱟᱹᱨᱩᱵ, ᱦᱟᱱᱟ ᱵᱟᱫᱟᱢ ᱰᱩᱢᱵᱩᱜ ᱠᱚ ᱪᱮᱫ ᱠᱚ ᱟᱹᱰᱤ ᱜᱟᱱ ᱠᱚ ᱮᱢᱚᱜᱼᱟ᱾ ᱚᱱᱟ ᱛᱮᱠᱚ ᱢᱮᱱᱟ, ᱯᱮᱨᱮᱡ ᱦᱚᱲᱢᱚ ᱫᱟᱨᱟ ᱠᱷᱟᱱ ᱜᱮ ᱵᱟᱹᱦᱩ ᱠᱩᱲᱤ ᱠᱚ ᱧᱟᱢᱟ ᱠᱚ ᱪᱷᱩᱛᱩᱣᱟᱹ ᱥᱟᱶ ᱚᱸᱰᱟ᱾ ᱯᱮᱨᱮᱡ ᱦᱚᱲᱢᱚ ᱫᱟᱨᱟ ᱠᱷᱟᱱ ᱜᱮ ᱵᱟᱹᱦᱩ ᱠᱩᱲᱤ ᱠᱚ ᱧᱟᱢᱟ ᱠᱚ ᱪᱷᱩᱛᱩᱣᱟᱹ ᱥᱟᱶ ᱚᱸᱰᱟ᱾ ᱡᱮᱢᱚᱱ ᱜᱤᱫᱽᱨᱟᱹ ᱮᱸᱜᱟᱛᱚᱜ ᱡᱚᱦᱚᱜ ᱟᱞᱚ ᱦᱟᱹᱥᱩ ᱠᱚ ᱢᱟ ᱰᱟᱸᱰᱟ᱾ ᱜᱤᱛᱤᱡ ᱮᱱᱛᱮᱢ ᱩᱭᱩ ᱯᱚᱴᱚᱢ ᱮᱱᱟ᱾ ᱪᱮᱫ ᱮᱢ ᱢᱮᱱᱮᱜᱼᱟ? ᱱᱟᱯᱟᱭ ᱛᱮ ᱵᱟᱲᱮ ᱛᱤᱧ ᱟᱬᱜᱚ ᱮᱱᱟ᱾ ᱫᱚ ᱚᱠᱟ ᱦᱟᱥᱯᱟᱛᱟᱞ ᱛᱮ ᱱᱟᱦᱟᱜ ᱠᱚ ᱤᱫᱤᱭᱮ? ᱚᱠᱟ ᱦᱟᱥᱯᱟᱛᱟᱞ ᱛᱮ? ᱦᱳᱭ᱾ ᱛᱟᱭᱚᱢ ᱦᱚᱸᱧ ᱪᱤᱱᱛᱟᱹ ᱵᱟᱲᱟᱭᱟ᱾ ᱪᱤᱱᱛᱟᱹᱭᱮᱫᱼᱟᱢ᱾ ᱦᱳᱭ᱾ ᱟᱪᱪᱷᱟ, ᱜᱤᱫᱽᱨᱟᱹ ᱜᱮᱥᱮ ᱵᱟᱠᱷᱟᱱ ᱚᱯᱟᱨᱮᱥᱚᱱ ᱦᱩᱭᱩᱜᱼᱟ᱾ ᱛᱚ ᱟᱨ ᱛᱤᱱ ᱫᱚ ᱥᱮᱴᱮᱨ ᱮᱱᱟ ᱪᱮ ᱵᱟᱝ? ᱠᱩᱲᱤ ᱦᱚᱸᱠᱚ ᱴᱷᱤᱠᱟᱹᱭ ᱵᱟᱝ ᱠᱟᱱᱟ᱾ ᱟᱢ ᱚᱱᱟ ᱵᱷᱟᱵᱽᱱᱟ ᱠᱟᱱᱟ, ᱡᱩᱫᱤ ᱛᱟᱢ ᱦᱚᱲ ᱛᱮ ᱦᱩᱭᱩᱜᱼᱟ, ᱮᱱᱠᱷᱟᱱ ᱛᱚᱣᱟ ᱫᱚ ᱛᱟᱢ ᱥᱮᱛᱮᱧᱚᱜ ᱜᱮᱭᱟ᱾